ᱥᱟᱱᱟᱢ ᱠᱚᱜᱮ ᱡᱚᱦᱟᱨ, ᱥᱟᱶᱛᱮ ᱞᱚᱠᱠᱷᱤ ᱢᱩᱨᱢᱩ ᱵᱞᱚᱜ ᱪᱮᱱᱮᱞ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱜ ᱛᱮᱦᱮᱧ ᱫᱚ ᱥᱤᱸᱜᱤ ᱢᱟᱦᱟ ᱠᱟᱱᱟ ᱱᱟᱦᱟᱜ, ᱛᱮᱦᱮᱧ 21 ᱛᱟᱹᱨᱤᱠᱷ ᱠᱟᱱᱟ ᱥᱮ? ᱦᱳᱭ, 21 ᱛᱟᱹᱨᱤᱠᱷ᱾ ᱛᱮᱦᱮᱧ ᱫᱚ 21 ᱡᱩᱞᱟᱭ ᱠᱟᱱᱟ ᱟᱨ ᱱᱤᱛᱚᱜ ᱴᱟᱭᱤᱢ ᱦᱩᱭᱩᱜ ᱠᱟᱱᱟ ᱥᱤᱸᱜᱟᱹᱲ ᱵᱮᱲᱟ, ᱢᱟᱱᱮ ᱟᱹᱭᱩᱵ ᱵᱮᱲᱟ ᱦᱟᱸᱜ 5:30 ᱵᱟᱡᱮ ᱜᱟᱱ᱾ ᱟᱨ ᱱᱤᱛᱚᱜ ᱫᱚᱢᱮ ᱫᱟᱜᱮᱜᱼᱟᱭ, ᱮᱱᱠᱷᱟᱱ ᱱᱚᱛᱮ ᱥᱤᱲᱤ ᱨᱩᱢ ᱥᱮᱫ ᱨᱮ ᱢᱮᱱᱟᱜ ᱞᱤᱧᱟ᱾ ᱪᱷᱟᱫᱽ ᱨᱮ ᱨᱤᱞᱥ ᱵᱮᱱᱟᱣ ᱞᱤᱧ ᱦᱮᱡ ᱮᱱᱟ ᱛᱟᱦᱮᱸᱫ, ᱟᱨ ᱤᱱᱟᱹᱜ ᱛᱮᱜᱮ ᱫᱟᱜ ᱦᱮᱡ ᱮᱱᱟ᱾ ᱛᱚ ᱟᱹᱞᱤᱧ ᱱᱚᱛᱮ ᱨᱮᱞᱤᱧ ᱫᱩᱲᱩᱵ ᱟᱠᱟᱱᱟ, ᱟᱨ ᱢᱤᱴᱷᱩ ᱦᱚᱸᱞᱤᱧ ᱟᱹᱜᱩ ᱛᱟᱨᱟ ᱞᱮᱫᱮ ᱛᱟᱦᱮᱸᱫ, ᱩᱱᱤ ᱦᱚᱸ ᱱᱚᱛᱮ ᱨᱮ ᱟᱵ ᱟᱠᱟᱱᱟᱭ᱾ ᱟᱨ ᱮᱠᱫᱚᱢ ᱡᱷᱤᱯᱤᱨ ᱡᱷᱤᱯᱤᱨ ᱫᱟᱜᱮᱜᱼᱟᱭ, ᱟᱨ ᱱᱚᱜᱼᱚ ᱱᱚᱝᱠᱟ ᱡᱟᱹᱯᱩᱫᱮᱜᱼᱟᱭ᱾ ᱛᱮᱦᱮᱧ ᱥᱟᱱᱰᱮ, ᱱᱩᱭᱟᱜ ᱰᱤᱭᱩᱴᱤ ᱫᱚ ᱪᱷᱩᱴᱤ ᱜᱮ ᱛᱟᱦᱮᱸ ᱞᱮᱱᱟ᱾ ᱟᱨ ᱡᱟᱣ ᱫᱤᱱ ᱞᱮᱠᱟ ᱜᱮ ᱥᱮᱛᱟᱜ ᱠᱷᱚᱱ ᱤᱥᱤᱱ ᱵᱟᱥᱟᱝ ᱵᱟᱲᱟ ᱠᱟᱛᱮ ᱡᱚᱢ, ᱟᱨ ᱤᱱᱟᱹ ᱯᱚᱨᱮ ᱢᱤᱫ ᱫᱤᱱ ᱜᱮ ᱥᱟᱱᱰᱮ ᱫᱤᱱ ᱪᱷᱩᱴᱤ ᱧᱟᱢ ᱠᱟᱜᱼᱟᱭ, ᱛᱚ ᱯᱩᱨᱟᱹ ᱡᱟᱹᱯᱤᱫ ᱞᱮᱜᱼᱟᱭ ᱛᱟᱦᱮᱸ ᱥᱮ? ᱦᱳᱭ, ᱡᱟᱹᱯᱤᱫ ᱞᱮᱜᱼᱟᱭ᱾ ᱟᱨ ᱛᱤᱠᱤᱱ ᱵᱮᱲᱟ ᱫᱚ ᱠᱟᱹᱴᱤᱡ ᱠᱟᱹᱢᱤ ᱵᱟᱲᱟ ᱠᱮᱜᱼᱟ ᱞᱤᱧ᱾ ᱤᱱᱟᱹ ᱯᱚᱨᱮ ᱟᱨ ᱯᱷᱨᱮᱥ ᱵᱟᱲᱟ ᱠᱟᱛᱮᱱ ᱱᱤᱛᱚᱜ ᱟᱹᱭᱩᱵ ᱵᱮᱲᱟ ᱱᱚᱛᱮ ᱪᱷᱟᱫᱽ ᱥᱮᱫ ᱞᱤᱧ ᱦᱮᱡ ᱞᱮᱱᱟ ᱨᱤᱞᱥ ᱵᱮᱱᱟᱣ, ᱤᱱᱟᱹᱜ ᱛᱮᱜᱮ ᱫᱟᱜ ᱦᱮᱡ ᱮᱱᱟ᱾ ᱟᱨ ᱞᱟᱹᱭ ᱢᱮ ᱟᱨ ᱡᱟᱦᱟᱱᱟᱜ ᱠᱚ᱾ ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ ᱛᱮᱦᱮᱧ ᱚᱲᱟᱜ ᱨᱮ ᱢᱮᱱᱟᱢᱟ? ᱵᱮᱥ ᱵᱩᱡᱷᱟᱹᱜ ᱠᱟᱱᱟ, ᱯᱷᱨᱤᱰᱚᱢ ᱜᱮ ᱵᱩᱡᱷᱟᱹᱜ ᱠᱟᱱᱟ᱾ ᱟᱨ ᱪᱮᱫ, ᱟᱡᱟᱫ ᱜᱮ, ᱵᱮᱥ ᱢᱚᱥᱛ᱾ ᱟᱨ ᱱᱤᱛᱚᱜ ᱫᱟᱜ ᱡᱟᱹᱲᱤ ᱧᱚᱜ ᱠᱮᱜᱼᱟ, ᱮᱱᱠᱷᱟᱱ ᱴᱷᱟᱱᱰᱟ ᱴᱷᱟᱱᱰᱟ ᱟᱹᱰᱤ ᱢᱚᱥᱛ ᱟᱨ ᱢᱚᱡᱟ ᱧᱚᱜ ᱵᱩᱡᱷᱟᱹᱜ ᱠᱟᱱᱟ᱾ ᱫᱟᱜ ᱟᱹᱥᱩᱲ ᱠᱮᱜᱼᱟᱭ ᱟᱨ ᱱᱤᱛᱚᱜ ᱪᱷᱟᱫᱽ ᱠᱚᱨᱮ ᱱᱚᱜᱼᱚ ᱱᱚᱝᱠᱟ ᱫᱟᱜ ᱠᱚᱦᱚᱸ ᱱᱟᱥᱮᱱᱟᱜ ᱰᱟᱵᱽᱨᱟ ᱧᱚᱜ ᱟᱠᱟᱱᱟ᱾ ᱟᱨ ᱟᱡ ᱛᱟᱹᱞᱤᱧ ᱛᱟᱭᱚᱢ ᱛᱟᱭᱚᱢ ᱛᱮ ᱟᱡ ᱦᱚᱸ ᱛᱟᱲᱟᱢ ᱵᱟᱲᱟᱭᱮᱜᱼᱟᱭ᱾ ᱟᱨ ᱪᱮᱬᱮ ᱠᱚᱠᱚ ᱩᱰᱟᱹᱣ ᱵᱟᱲᱟᱜ ᱠᱟᱱᱟ᱾ ᱟᱨ ᱨᱤᱢᱤᱞ ᱱᱤᱛᱚᱜ ᱡᱟᱦᱟᱸ ᱛᱤᱨᱮ ᱱᱟᱦᱟᱜ ᱫᱟᱜ ᱠᱚ ᱟᱹᱥᱩᱲ ᱠᱮᱜᱼᱟᱭ, ᱛᱚ ᱟᱹᱰᱤ ᱥᱟᱯᱷᱟ ᱜᱮ ᱥᱮᱨᱢᱟ ᱠᱚᱦᱚᱸ ᱧᱮᱞᱚᱜ ᱠᱟᱱᱟ᱾ ᱟᱨ ᱛᱟᱭᱱᱚᱢ ᱥᱮᱫ ᱧᱮᱞ ᱫᱟᱲᱮᱭᱟᱜᱼᱟ ᱯᱮ, ᱦᱟᱱᱮ ᱵᱩᱨᱩ ᱦᱚᱸ ᱧᱮᱞ ᱧᱟᱢᱚᱜ ᱠᱟᱱᱟ᱾ ᱱᱚᱣᱟ ᱫᱟᱨᱮ ᱠᱚ ᱦᱩᱱᱟᱹᱝ ᱚᱱᱟ ᱛᱟᱭᱱᱚᱢ ᱯᱟᱥᱴᱟ ᱩᱱᱟᱹᱜ ᱫᱟᱨᱮ ᱠᱚ ᱵᱟᱭ ᱛᱟᱦᱮᱸ ᱠᱚᱜᱼᱟ ᱥᱮ, ᱯᱩᱨᱟᱹ ᱱᱚᱰᱮ ᱠᱷᱚᱱ ᱵᱩᱨᱩ ᱧᱮᱞ ᱧᱟᱢᱚᱜᱼᱟ ᱦᱩᱱᱟᱹᱝ᱾ ᱟᱨ ᱚᱱᱟ ᱵᱩᱨᱩ ᱫᱚ ᱱᱟᱦᱟᱜ ᱢᱮᱱ ᱨᱳᱰ ᱦᱟᱱᱟ ᱯᱟᱥᱴᱟ ᱨᱮ ᱢᱮᱱᱟᱜᱼᱟ, ᱡᱟᱦᱟᱸ ᱨᱮ ᱦᱟᱴ ᱥᱚᱵᱽᱡᱤ ᱠᱚ ᱠᱤᱨᱤᱧ ᱞᱮ ᱪᱟᱞᱟᱣ ᱵᱟᱲᱟᱜᱼᱟ, ᱚᱱᱟ ᱢᱮᱱ ᱨᱳᱰ ᱦᱟᱱᱟ ᱫᱷᱟᱨᱮ ᱨᱮᱭᱟᱜ ᱵᱩᱨᱩ ᱜᱮ ᱧᱮᱞᱚᱜ ᱠᱟᱱᱟ᱾ ᱟᱨ ᱱᱚᱣᱟ ᱯᱟᱥᱴᱟ ᱫᱚ ᱵᱟᱹᱨᱩ ᱫᱟᱨᱮ᱾ ᱵᱟᱹᱨᱩ ᱫᱟᱨᱮ᱾ ᱱᱮᱥ ᱢᱤᱫᱴᱤᱡ ᱵᱟᱨᱭᱟ ᱡᱚ ᱞᱮᱱᱟ ᱯᱟᱞᱮᱱ, ᱦᱮᱸ ᱥᱮ? ᱟᱭᱳᱭ ᱧᱟᱢ ᱞᱮᱫ ᱛᱟᱦᱮᱸᱫ, ᱵᱤᱞᱤ ᱠᱟᱛᱮ ᱧᱩᱨ ᱞᱮᱱᱟ᱾ ᱠᱟᱞᱚᱢ ᱠᱷᱚᱱᱟᱜ ᱫᱚ ᱯᱟᱞᱮᱫ ᱱᱟᱦᱟᱜ ᱡᱚᱜᱼᱟ᱾ ᱟᱨ ᱟᱹᱰᱤ ᱵᱮᱥ ᱵᱩᱡᱷᱟᱹᱜ ᱠᱟᱱᱟ ᱱᱤᱛᱚᱜ ᱫᱟᱜ ᱟᱹᱥᱩᱲ ᱠᱟᱛᱮ, ᱟᱹᱰᱤ ᱪᱮᱦᱨᱟ, ᱵᱮᱥ, ᱟᱹᱰᱤ ᱵᱮᱥ ᱢᱳᱥᱚᱢ ᱵᱩᱡᱷᱟᱹᱜ ᱠᱟᱱᱟ᱾ ᱟᱨ ᱮᱭᱥᱮ ᱦᱚᱸ ᱫᱤᱱ ᱵᱮᱲᱟ ᱨᱮᱦᱚᱸ ᱟᱹᱰᱤ ᱪᱮᱦᱨᱟ ᱦᱤᱸᱥᱤᱫ ᱦᱤᱸᱥᱤᱫ ᱦᱚᱭ ᱵᱟᱲᱟᱭᱟ, ᱮᱱᱠᱷᱟᱱ ᱠᱚᱥᱴᱚ ᱫᱚ ᱩᱱᱟᱹᱜ ᱫᱚ ᱵᱟᱭ ᱵᱩᱡᱷᱟᱹᱜ ᱠᱟᱱᱟ᱾ ᱛᱮᱦᱮᱧᱟᱜ ᱰᱤᱱᱟᱨ ᱨᱮᱫᱚ ᱵᱮᱱᱟᱣ ᱠᱟᱜ ᱟᱹᱧ ᱯᱩᱲᱤ ᱟᱨ ᱠᱟᱵᱞᱤ ᱪᱟᱱᱟ ᱩᱛᱩ᱾ ᱥᱟᱱᱟᱢ ᱠᱚᱜᱮ ᱥᱟᱹᱜᱩᱱ ᱥᱮᱛᱟᱜ᱾ ᱱᱤᱛᱚᱜ ᱵᱟᱡᱟᱜ ᱠᱟᱱᱟ 6:30 ᱵᱟᱡᱮ ᱜᱟᱱ ᱟᱨ ᱥᱮᱛᱟᱜ ᱥᱮᱛᱟᱜ ᱨᱮᱱᱟᱜ ᱚᱠᱛᱚ ᱱᱤᱛᱚᱜ ᱥᱚᱵᱽᱡᱤ ᱠᱤᱨᱤᱧ ᱞᱤᱧ ᱦᱮᱡ ᱟᱠᱟᱱᱟ ᱡᱷᱚᱞᱟ ᱟᱛᱮ᱾ ᱟᱨ ᱱᱤᱛᱚᱜ ᱜᱮ ᱱᱟᱦᱟᱜ ᱱᱚᱰᱮ ᱥᱚᱵᱽᱡᱤ ᱠᱚ ᱞᱟᱜᱟᱜ ᱠᱟᱱᱟ᱾ ᱥᱮᱛᱟᱜ 6 ᱵᱟᱡᱮ ᱠᱷᱚᱱᱟᱜ ᱜᱮ ᱱᱚᱛᱮ ᱨᱮ ᱥᱚᱵᱽᱡᱤ ᱦᱟᱴ ᱞᱟᱜᱟᱣ ᱠᱚᱜᱼᱟ ᱟᱨ ᱡᱚᱛᱚ ᱯᱚᱴᱚᱢ ᱫᱟᱜ ᱠᱚ ᱥᱮᱫ ᱠᱷᱚᱱᱟᱜ ᱢᱟᱞ ᱟᱹᱜᱩᱭᱟᱠᱚ᱾ ᱟᱨ ᱯᱩᱴᱠᱟᱹ ᱢᱟ 400 ᱴᱟᱠᱟ ᱠᱤᱞᱳ ᱠᱚ ᱟᱹᱠᱷᱨᱤᱧᱮᱫ ᱠᱚᱣᱟ᱾ ᱟᱨ ᱱᱤᱛᱚᱜ ᱟᱹᱞᱤᱧ ᱥᱚᱵᱽᱡᱤ ᱞᱤᱧ ᱠᱤᱨᱤᱧᱟ, ᱦᱚᱛᱚᱫ ᱠᱚ, ᱠᱟᱨᱞᱟ ᱠᱚ, ᱱᱤᱱᱩᱣᱟᱹ ᱠᱚ ᱠᱟᱹᱴᱤᱡ ᱥᱚᱥᱛᱟ ᱧᱚᱜ ᱧᱟᱢᱚᱜ ᱠᱟᱱᱟ᱾ ᱟᱨ ᱵᱟᱹᱠᱤ ᱩᱛᱩ ᱠᱚᱢᱟ, ᱵᱤᱞᱟᱹᱛᱤ ᱢᱟ 100 ᱨᱩᱯᱤᱭᱟ ᱠᱤᱞᱳ, ᱟᱹᱰᱤ ᱢᱟᱦᱜᱟ ᱧᱚᱜ ᱜᱮ᱾ ᱱᱚᱛᱮ ᱨᱮ ᱥᱮᱛᱟᱜ ᱥᱮᱛᱟᱜ ᱥᱠᱩᱞ ᱵᱟᱥ ᱠᱚ ᱦᱤᱡᱩᱜ ᱠᱟᱱᱟ ᱟᱨ ᱨᱳᱰ ᱠᱚ ᱟᱹᱰᱤ ᱡᱟᱹᱥᱛᱤ ᱜᱮ ᱵᱷᱤᱲ ᱟᱠᱟᱱᱟ᱾ ᱥᱩᱨ ᱨᱮᱜᱮ ᱱᱟᱦᱟᱜ ᱥᱠᱩᱞ ᱢᱮᱱᱟᱜᱼᱟ, RBS academy. ᱥᱚᱵᱽᱡᱤ ᱠᱚᱫᱚ ᱞᱤᱧ ᱦᱟᱛᱟᱣ ᱥᱟᱹᱛ ᱠᱮᱜᱼᱟ᱾ 400 ᱴᱟᱠᱟ ᱨᱮᱭᱟᱜ ᱥᱚᱵᱽᱡᱤ ᱟᱫᱷᱟ ᱡᱷᱚᱞᱟ᱾ ᱚᱲᱟᱜ ᱞᱤᱧ ᱥᱮᱴᱮᱨᱮᱱᱟ ᱟᱨ ᱟᱹᱞᱤᱧ ᱥᱮᱴᱮᱨ ᱵᱟᱲᱟᱜ ᱛᱮᱜᱮ ᱯᱩᱨᱟᱹ ᱪᱟᱸᱫᱚ ᱛᱟᱨᱟᱥ ᱨᱟᱠᱟᱵ ᱮᱱᱟ᱾ ᱮᱠᱫᱚᱢ ᱮᱛᱟᱝ ᱜᱮ ᱥᱤᱛᱩᱝ ᱟᱠᱟᱫᱼᱟᱭ ᱥᱮ᱾ ᱪᱟᱴ ᱪᱟᱴ ᱵᱟᱡᱟᱜ ᱠᱟᱱᱟ ᱢᱮᱫᱦᱟ ᱨᱮᱜᱮ᱾ ᱱᱚᱣᱟ ᱡᱷᱚᱞᱟ ᱦᱚᱸ ᱢᱤᱫᱴᱤᱡ ᱡᱷᱚᱞᱟ ᱜᱮ ᱩᱱᱟᱹᱜ ᱢᱟᱨᱟᱝ ᱥᱮ, ᱦᱟᱢᱟᱞ ᱛᱚ ᱦᱟᱢᱟᱞ᱾ ᱚᱠᱟᱭᱮᱱᱟᱢ ᱭᱳ? ᱚ, ᱱᱚᱰᱮ ᱜᱮ ᱫᱩᱲᱩᱵ ᱠᱟᱱᱟᱭ᱾ ᱱᱤᱵᱩ ᱢᱮᱱᱟᱜᱼᱟ ᱭᱳ, ᱚᱸᱰᱮ ᱜᱮ ᱢᱮᱥᱟ ᱢᱤᱫᱴᱟᱝ ᱜᱮ ᱟᱠᱟᱱᱟ᱾ ᱩᱛᱩᱜᱼᱟ ᱡᱟᱦᱟᱸ ᱜᱮ, ᱱᱚᱣᱟ ᱦᱚᱸ 1 ᱠᱤᱞᱳ ᱢᱮᱱᱟᱜᱼᱟ᱾ ᱛᱩᱲᱤ ᱵᱟᱨ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧ ᱫᱚ ᱢᱚᱝᱜᱚᱞᱵᱟᱨ ᱠᱟᱱᱟ ᱟᱨ ᱦᱚᱞᱟ ᱥᱚᱵᱽᱡᱤ ᱦᱟᱛᱟᱣ ᱠᱷᱚᱱ ᱦᱮᱡ ᱯᱚᱨᱮ ᱛᱮ ᱵᱞᱚᱜ ᱵᱟᱹᱧ ᱠᱚᱱᱴᱤᱱᱤᱭᱩ ᱫᱟᱲᱮᱭᱟᱜᱼᱟ᱾ ᱟᱨ ᱢᱟᱲᱟᱝ ᱞᱮᱠᱟ ᱪᱮᱫᱟᱜ ᱡᱮ ᱵᱞᱚᱜ ᱵᱮᱱᱟᱣ ᱨᱮᱦᱚᱸ ᱤᱱᱴᱟᱨᱮᱥᱴ ᱦᱚᱸ ᱵᱟᱹᱧ ᱵᱩᱡᱷᱟᱹᱣᱮᱫᱼᱟ, ᱜᱟᱹᱲᱭᱟᱹ ᱪᱟᱵᱟ ᱟᱠᱟᱱᱟᱹᱧ᱾ ᱟᱨ ᱥᱮᱛᱟᱜ ᱥᱮᱛᱟᱜ ᱛᱮᱦᱮᱧ ᱫᱚ ᱛᱟᱦᱮᱸᱫ ᱟᱬᱜᱟᱛ ᱠᱷᱚᱡᱟᱜ ᱜᱮ, ᱥᱤᱢᱨᱟᱜ ᱠᱷᱚᱡᱟᱜ ᱫᱚᱢᱮ ᱫᱟᱜ ᱡᱟᱹᱲᱤ ᱠᱮᱜᱼᱟᱭ᱾ ᱟᱨ ᱥᱮᱛᱟᱜ ᱡᱟᱦᱟᱸ ᱛᱤᱨᱮ ᱡᱟᱶᱟᱭ ᱰᱤᱭᱩᱴᱤ ᱪᱟᱞᱟᱜ ᱠᱟᱱᱟ ᱛᱟᱦᱮᱸᱫ, ᱚᱱᱟ ᱴᱟᱭᱤᱢ ᱨᱮᱦᱚᱸ ᱫᱚᱢᱮ ᱫᱟᱜᱮᱜᱼᱟᱭ᱾ ᱛᱚ ᱟᱡ ᱞᱟᱹᱭᱮᱫ ᱛᱟᱦᱮᱸᱫ, "ᱢᱤᱢᱤᱫ ᱫᱷᱟᱣ ᱫᱚ ᱵᱟᱹᱧ ᱪᱟᱞᱟᱜᱼᱟ", ᱟᱨ ᱮᱱᱦᱚᱸ ᱛᱮᱦᱮᱧ ᱪᱟᱞᱟᱣ ᱟᱠᱟᱱᱟᱭ ᱟᱡ ᱰᱤᱭᱩᱴᱤ᱾ ᱤᱱᱟᱹ ᱯᱚᱨᱮ ᱫᱤᱱ ᱵᱮᱲᱟ ᱨᱮᱦᱚᱸ ᱡᱟᱹᱯᱩᱫ ᱵᱟᱲᱟ ᱠᱮᱜᱼᱟᱭ᱾ ᱱᱤᱛᱚᱜ ᱫᱚ ᱠᱟᱹᱴᱤᱡ ᱯᱷᱟᱸᱠᱟ ᱧᱚᱜ ᱟᱠᱟᱜᱼᱟᱭ, ᱢᱳᱥᱚᱢ ᱠᱚ ᱴᱷᱤᱠ ᱧᱚᱜ ᱜᱮᱭᱟ᱾ ᱟᱨ ᱜᱟᱯᱟ ᱢᱮᱭᱟᱝ ᱫᱚ ᱱᱟᱦᱟᱜ ᱫᱟᱬᱟᱱ ᱪᱟᱞᱟᱜ ᱞᱮ ᱞᱟᱹᱭᱮᱜᱼᱟ᱾ ᱟᱨ ᱱᱚᱜᱼᱚ ᱱᱚᱝᱠᱟ ᱫᱟᱜ ᱡᱟᱹᱯᱩᱫ ᱢᱳᱥᱚᱢ ᱨᱮ ᱪᱮᱫ ᱞᱮᱠᱟ ᱜᱟᱱᱚᱜ ᱠᱟᱱᱟ ᱱᱟᱦᱟᱜ, ᱦᱤᱡᱩᱜ ᱠᱟᱱ ᱵᱞᱚᱜ ᱨᱮᱜᱮ ᱧᱮᱞ ᱧᱟᱢᱟᱯᱮ ᱛᱟᱵᱚᱱ᱾ ᱟᱨ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱩᱜᱤ ᱵᱟᱹᱲᱤᱡ ᱠᱚᱫᱚ ᱱᱟᱦᱟᱜ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱦᱩᱲᱩ ᱨᱚᱦᱚᱭ ᱠᱚᱯᱮ ᱮᱦᱚᱵ ᱠᱮᱜᱼᱟ ᱥᱮ ᱵᱟᱝᱟ, ᱚᱱᱟ ᱦᱚᱸ ᱞᱟᱹᱭ ᱛᱟᱵᱚᱱ ᱯᱮ ᱱᱟᱦᱟᱜ᱾ ᱟᱞᱮ ᱥᱮᱫ ᱢᱟ ᱚᱱᱠᱟ ᱵᱮᱥ ᱞᱮᱠᱟ ᱫᱟᱜ ᱡᱟᱹᱲᱤ ᱠᱚ ᱵᱟᱝᱛᱮ ᱦᱩᱲᱩ ᱨᱚᱦᱚᱭ ᱠᱚᱦᱚᱸ ᱩᱱᱟᱹᱜ ᱫᱚ ᱵᱟᱭ ᱮᱦᱚᱵ ᱟᱠᱟᱱᱟ᱾ ᱟᱨ ᱛᱚᱞᱟ ᱠᱚᱫᱚ ᱦᱟᱨᱟ ᱫᱚ ᱦᱟᱨᱟ ᱟᱠᱟᱱᱟ, ᱢᱮᱱᱠᱷᱟᱱ ᱚᱱᱠᱟ ᱵᱮᱥ ᱴᱷᱤᱠ ᱢᱟᱱᱮ ᱵᱟᱹᱫᱽ ᱵᱟᱹᱭᱦᱟᱹᱲ ᱠᱚ ᱪᱮᱦᱮᱞ ᱪᱮᱯᱮᱞ ᱯᱮᱨᱮᱡᱚᱜ ᱞᱮᱠᱟ ᱫᱟᱜ ᱡᱟᱹᱲᱤ ᱠᱚᱫᱚ ᱱᱟᱦᱟᱜ ᱵᱟᱝᱟ᱾ ᱛᱚ ᱱᱤᱭᱟᱹ ᱵᱟᱨᱥᱤᱧ ᱜᱮ ᱠᱟᱹᱴᱤᱡ ᱫᱟᱜ ᱵᱟᱲᱟᱭᱮᱜᱼᱟᱭ᱾ ᱛᱚ ᱦᱤᱡᱩᱜ ᱠᱟᱱ, ᱢᱟᱱᱮ ᱡᱩᱫᱤ ᱵᱮᱥ ᱴᱷᱤᱠᱮ ᱫᱟᱜᱟᱭ ᱥᱮ, ᱜᱟᱯᱟ ᱢᱮᱭᱟᱝ ᱛᱮ ᱴᱷᱤᱠ ᱨᱚᱦᱚᱭ ᱠᱚᱫᱚ ᱜᱟᱱ ᱦᱚᱸ ᱜᱟᱱᱚᱜ ᱜᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱱ ᱠᱟᱱᱟ᱾ ᱟᱨᱦᱚᱸ ᱱᱟᱜ ᱟᱹᱰᱤ ᱞᱚᱜᱚᱱ ᱜᱮ ᱧᱟᱯᱟᱢᱟᱵᱚᱱ ᱫᱟᱨᱟᱭ ᱠᱟᱱ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾